ᱜᱚᱬᱮᱥ ᱵᱚᱸᱜᱟ ᱨᱮᱠᱚ ᱢᱟᱛᱟᱞ ᱮᱱᱟ ᱥᱟᱱᱛᱟᱲ᱾ ᱦᱚᱸ ᱜᱚᱢᱠᱮ ᱠᱚ, ᱱᱚᱜᱼᱚᱭ ᱥᱩᱨ ᱫᱤᱱ ᱨᱮᱜᱮ ᱜᱚᱬᱮᱥ ᱵᱚᱸᱜᱟ ᱯᱟᱨᱚᱢᱮᱱᱟ᱾ ᱢᱮᱱᱫᱚ ᱢᱤᱫᱴᱟᱝ ᱟᱹᱛᱩ ᱨᱤᱱ ᱦᱚᱲ ᱱᱚᱝᱠᱟ ᱠᱚ ᱢᱟᱛᱟᱞ ᱪᱟᱵᱟᱭᱮᱱᱟ ᱜᱚᱬᱮᱥ ᱵᱚᱸᱜᱟ ᱨᱮ ᱫᱚ ᱮᱱᱮᱡ ᱥᱮᱨᱮᱧ ᱠᱟᱛᱮᱫ ᱢᱤᱫᱴᱟᱝ ᱥᱚᱦᱨᱟᱭ ᱯᱟᱨᱟᱵᱽ ᱪᱮ ᱵᱟᱦᱟ ᱯᱟᱨᱟᱵᱽ ᱞᱮᱠᱟ ᱠᱚ ᱢᱟᱱᱟᱣ ᱠᱮᱜᱼᱟ ᱜᱚᱬᱮᱥ ᱵᱚᱸᱜᱟ᱾ ᱨᱮᱵᱮᱱᱟᱢ ᱥᱮ ᱵᱟᱝᱟ ᱨᱮᱵᱮᱱ? ᱞᱟᱠᱪᱟᱨ ᱥᱮᱨᱮᱧ ᱛᱩᱨᱩᱭ ᱠᱷᱚᱫ ᱨᱮ ᱜᱩᱨᱩ ᱜᱚᱢᱠᱮ ᱚᱞ ᱠᱮᱜᱼᱟᱭ, ᱡᱟᱦᱮᱨ ᱨᱮ ᱜᱚᱨᱟᱢ ᱨᱮ, ᱵᱚᱸᱜᱟᱜ ᱨᱮ ᱵᱩᱨᱩᱜ ᱨᱮ, ᱡᱚᱛᱚ ᱜᱮ ᱢᱤᱫ ᱢᱚᱱ ᱛᱮᱵᱚ ᱫᱮᱵᱟ ᱥᱮᱵᱟᱭᱟ᱾ ᱮᱴᱟᱜ ᱫᱷᱚᱨᱚᱢ ᱵᱚᱸᱜᱟ ᱵᱟᱵᱚ ᱥᱮᱵᱟ ᱠᱚᱣᱟ, ᱟᱵᱚᱨᱤᱱ ᱠᱚ ᱵᱚᱸᱜᱟ ᱨᱮᱜᱮ ᱢᱚᱱ ᱵᱚ ᱫᱚᱦᱚᱭᱟ᱾ ᱟᱨ ᱵᱟᱝᱠᱷᱟᱱ ᱫᱚ ᱟᱵᱚ ᱵᱟᱹᱭ ᱵᱟᱹᱭ ᱛᱮᱵᱚ ᱪᱟᱵᱟᱜᱼᱟ᱾ ᱱᱚᱣᱟ ᱩᱭᱦᱟᱹᱨ ᱠᱟᱛᱮᱫ ᱜᱮ ᱜᱩᱨᱩ ᱜᱚᱢᱠᱮ ᱱᱚᱣᱟᱭ ᱚᱞ ᱞᱮᱜᱼᱟ᱾ ᱢᱤᱢᱤᱫᱴᱟᱝ ᱟᱹᱛᱩ ᱨᱮ ᱱᱚᱝᱠᱟᱱ ᱦᱚᱲ ᱠᱚ ᱧᱟᱢᱚᱜ ᱜᱮᱭᱟ, ᱡᱟᱦᱟᱸᱭ ᱪᱤ ᱱᱤᱡᱚᱨ ᱯᱚᱨᱚᱢᱯᱚᱨᱟ ᱯᱚᱨᱤᱪᱚᱭ ᱵᱚᱸᱜᱟ ᱵᱩᱨᱩ ᱦᱤᱲᱤᱧ ᱠᱟᱛᱮᱫ ᱦᱤᱱᱫᱩ ᱠᱚᱣᱟᱜ ᱵᱚᱸᱜᱟ ᱵᱩᱨᱩ ᱟᱯᱱᱟᱨ ᱨᱮ ᱟᱹᱰᱤ ᱨᱟᱹᱥᱠᱟᱹ ᱠᱚ ᱵᱩᱡᱷᱟᱹᱣᱟ᱾ ᱱᱚᱣᱟ ᱟᱹᱛᱩ ᱫᱚ ᱦᱩᱭᱩᱜ ᱠᱟᱱᱟ ᱵᱚᱦᱚᱲᱫᱟ ᱵᱞᱚᱠ ᱨᱮᱱᱟᱝ ᱡᱷᱚᱨᱟᱰᱤ ᱥᱩᱨ ᱜᱳᱯᱤᱱᱟᱛᱷᱯᱩᱨ ᱨᱮᱱᱟᱝ ᱡᱚᱡᱚᱰᱤ ᱢᱮᱱᱛᱮ᱾ ᱱᱚᱣᱟ ᱟᱹᱛᱩ ᱨᱤᱱ ᱦᱚᱲ ᱜᱮ ᱜᱚᱬᱮᱥ ᱵᱚᱸᱜᱟ ᱨᱮ ᱱᱚᱝᱠᱟ ᱠᱚ ᱢᱟᱛᱟᱞ ᱪᱟᱵᱟ ᱟᱠᱟᱱᱟ᱾ ᱛᱟᱨᱟ ᱛᱟᱨᱟ ᱟᱹᱛᱩ ᱠᱚᱨᱮ ᱱᱚᱝᱠᱟ ᱦᱚᱸ ᱧᱮᱞ ᱧᱟᱢ ᱟᱠᱟᱱᱟ ᱫᱚ ᱵᱤᱥᱠᱚᱨᱢᱟ ᱵᱚᱸᱜᱟ ᱮᱢᱟᱱ ᱠᱚ ᱱᱟᱭᱠᱮ ᱜᱮᱠᱚ ᱵᱚᱸᱜᱟᱭᱮᱜᱼᱟ᱾ ᱱᱚᱝᱠᱟᱱ ᱪᱤᱛᱟᱹᱨ ᱥᱟᱢᱟᱝ ᱛᱮ ᱵᱟᱨᱚᱢᱵᱟᱨ ᱞᱟᱜᱟᱛᱟᱨ ᱦᱤᱡᱩᱜ ᱠᱟᱱ ᱤᱫᱤ ᱠᱟᱛᱮᱫ ᱥᱚᱢᱟᱡᱽ ᱥᱩᱥᱟᱹᱨᱤᱭᱟᱹ ᱠᱚ ᱪᱮ ᱥᱚᱝᱜᱚᱴᱷᱚᱱ ᱦᱚᱲ ᱠᱚ ᱞᱟᱹᱜᱤᱫ ᱢᱤᱫᱴᱟᱝ ᱢᱟᱨᱟᱝ ᱪᱮᱞᱮᱧᱡᱽ ᱵᱮᱱᱟᱣ ᱟᱠᱟᱱᱟ᱾ ᱱᱚᱣᱟ ᱵᱷᱤᱰᱤᱭᱳ ᱧᱮᱞ ᱯᱮ, ᱢᱤᱫᱴᱟᱝ ᱜᱚᱲᱚᱢ ᱦᱟᱲᱟᱢ ᱥᱟᱞᱟᱜ ᱟᱡ ᱨᱤᱱ ᱜᱚᱲᱚᱢ ᱠᱚᱲᱟᱭ ᱦᱮᱡ ᱟᱠᱟᱱᱟ ᱜᱚᱬᱮᱥ ᱵᱚᱸᱜᱟ ᱨᱮ᱾ ᱱᱩᱭ ᱜᱤᱫᱽᱨᱟᱹ ᱡᱩᱫᱤ 10 ᱥᱟᱞ ᱛᱟᱭᱚᱢ ᱵᱚ ᱢᱮᱛᱟᱭᱟ ᱜᱚᱬᱮᱥ ᱵᱚᱸᱜᱟ ᱫᱚ ᱟᱵᱚᱣᱟᱜ ᱫᱚ ᱵᱟᱝ ᱠᱟᱱᱟ ᱢᱮᱱᱛᱮ, ᱱᱩᱭ ᱜᱤᱫᱟᱹᱨ ᱤᱱ ᱚᱠᱛᱚ ᱨᱮ ᱞᱟᱹᱭᱟᱭ, ᱥᱮᱫᱟᱭ ᱠᱷᱚᱱ ᱜᱮ ᱤᱧ ᱜᱚᱲᱚᱢ ᱦᱟᱲᱟᱢ ᱥᱟᱞᱟᱜ ᱤᱧ ᱥᱮᱱ ᱟᱠᱟᱱᱟ ᱟᱨᱤᱧ ᱵᱚᱸᱜᱟ ᱟᱹᱜᱩ ᱟᱠᱟᱫᱼᱟ ᱜᱚᱬᱮᱥ ᱵᱚᱸᱜᱟ, ᱟᱨ ᱤᱧ ᱫᱩᱧ ᱵᱚᱸᱜᱟᱭ ᱜᱮᱭᱟ᱾ ᱱᱚᱣᱟ ᱨᱮᱱᱟᱜ ᱡᱚᱵᱟᱵ ᱱᱤᱛᱚᱜ ᱨᱤᱱ ᱥᱩᱥᱟᱹᱨᱤᱭᱟᱹ ᱠᱚ ᱪᱮ ᱟᱨ ᱵᱟᱝᱢᱟ ᱥᱚᱝᱜᱚᱴᱷᱚᱱ ᱨᱤᱱ ᱦᱚᱲ ᱠᱚ ᱴᱷᱮᱱ ᱵᱤᱞᱠᱩᱞ ᱜᱮ ᱵᱟᱹᱱᱩᱜ ᱟᱠᱟᱫᱼᱟ᱾ ᱦᱟᱱᱟ ᱱᱟᱣᱟ ᱠᱟᱛᱷᱟ ᱟᱞᱚᱢ ᱵᱟᱦᱱᱟᱭ, ᱯᱩᱪᱩᱡᱚᱜ ᱜᱤᱫᱤ ᱴᱷᱮᱱ ᱟᱞᱚᱢ ᱨᱤᱠᱟᱹᱭ᱾ ᱦᱟᱱᱟ ᱱᱟᱣᱟ ᱠᱟᱛᱷᱟ ᱟᱞᱚᱢ ᱵᱟᱦᱱᱟᱭ, ᱯᱩᱪᱩᱡᱚᱜ ᱜᱤᱫᱤ ᱴᱷᱮᱱ ᱟᱞᱚᱢ ᱨᱤᱠᱟᱹᱭ᱾ ᱥᱟᱱᱟ ᱢᱮᱭᱟ ᱪᱮ ᱵᱟᱝᱟ, ᱥᱟᱱᱟ ᱢᱮᱭᱟ ᱪᱮ ᱵᱟᱝᱟ, ᱟᱢ ᱫᱚ ᱡᱟᱶᱟᱭ᱾